ᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱱᱛᱟᱲᱤ ᱢᱤᱰᱤᱭᱟᱢ ᱨᱮᱭᱟᱜ ᱚᱞᱚᱜ ᱯᱟᱲᱦᱟᱣ ᱡᱟᱦᱟᱸᱛᱮ ᱥᱟᱱᱟᱢ ᱟᱱᱟᱴ ᱥᱟᱦᱟ ᱠᱟᱛᱮ ᱥᱟᱢᱟᱝ ᱥᱮᱫ ᱥᱟᱹᱜᱩᱱ ᱛᱮ ᱯᱟᱹᱣᱲᱤ ᱞᱟᱦᱟᱜᱼᱟ, ᱚᱱᱟ ᱞᱟᱹᱜᱤᱫ ᱛᱮ ᱥᱟᱱᱛᱟᱲ ᱥᱟᱶᱛᱟ ᱨᱮᱱ ᱜᱩᱱᱟᱱ ᱜᱟᱹᱞᱤᱢ ᱠᱚ ᱵᱤᱱ ᱡᱤᱨᱟᱹᱣ ᱠᱟᱹᱢᱤ ᱵᱷᱮᱫ ᱨᱮᱜᱮ ᱢᱮᱱᱟᱜ ᱟᱠᱟᱫ ᱠᱚᱣᱟ᱾ ᱱᱚᱝᱠᱟ ᱜᱮ ᱧᱮᱞ ᱧᱟᱢᱮᱱᱟ ᱛᱮᱦᱮᱧ, ᱢᱮᱱᱮᱫ 5 ᱟᱱᱟᱜ ᱢᱟᱨᱪ 2020 ᱥᱟᱞ ᱦᱤᱞᱳᱜ ᱯᱚᱪᱷᱤᱢ ᱵᱚᱝᱜᱚ ᱯᱚᱱᱚᱛ ᱵᱟᱸᱠᱩᱲᱟ ᱡᱮᱞᱟ ᱨᱮᱭᱟᱜ ᱨᱟᱭᱯᱩᱨ ᱢᱚᱦᱟᱵᱤᱫᱽᱫᱟᱞᱚᱭ ᱨᱮ ᱯᱨᱤᱱᱥᱤᱯᱟᱞ ᱥᱟᱦᱮᱵᱽ ᱢᱮᱢᱳᱨᱟᱱᱰᱟᱢ ᱪᱟᱞ ᱠᱟᱛᱮ ᱠᱚ ᱵᱟᱲᱟᱭ ᱦᱚᱪᱚ ᱠᱮᱫᱮᱭᱟ ᱡᱮ ᱱᱚᱣᱟ 2020 ᱥᱟᱞ ᱨᱮ ᱡᱟᱦᱟᱸᱭ ᱯᱟᱹᱴᱷᱩᱣᱟᱹ ᱠᱚ ᱥᱟᱱᱛᱟᱲᱤ ᱢᱤᱰᱤᱭᱟᱢ ᱛᱮ ᱯᱳᱭᱞᱳ ᱩᱛᱟᱹᱨ HS ᱵᱤᱱᱤᱰ ᱯᱟᱥ ᱠᱟᱛᱮ ᱠᱚᱞᱮᱡᱽ ᱨᱮᱠᱚ ᱵᱷᱚᱨᱛᱤᱜᱼᱟ, ᱩᱱᱠᱩ ᱵᱷᱚᱨᱛᱤ ᱠᱚ ᱞᱟᱹᱜᱤᱫ ᱥᱟᱱᱟᱢ ᱵᱚᱱᱫᱮᱡᱽ ᱜᱮ ᱡᱮᱢᱚᱱ ᱟᱭᱟᱜ ᱠᱚᱞᱮᱡᱽ ᱨᱮ ᱛᱟᱦᱮᱱ ᱢᱟ᱾ ᱱᱚᱣᱟ ᱰᱮᱯᱩᱴᱮᱥᱚᱱ ᱨᱮᱫᱚ ᱠᱚ ᱥᱮᱞᱮᱫ ᱞᱮᱱᱟ West Bengal Forum for Save the Right to Santali Education ᱨᱮᱱ ᱥᱮᱠᱨᱮᱴᱟᱨᱤ ᱚᱨᱩᱱ ᱠᱩᱢᱟᱨ ᱥᱚᱨᱮᱱ, ᱮᱥᱮᱠᱟ ᱵᱟᱸᱠᱩᱲᱟ ᱡᱮᱞᱟ ᱨᱮᱱ ᱪᱮᱭᱟᱨᱢᱮᱱ ᱢᱟᱱᱚᱛᱟᱱ ᱥᱚᱱᱟᱛᱚᱱ ᱥᱚᱨᱮᱱ, ᱢᱟᱱᱚᱛᱤᱭᱟᱹ ᱯᱨᱚᱯᱷᱮᱥᱚᱨ ᱯᱟᱨᱵᱚᱛᱤ ᱠᱤᱥᱠᱩ, ᱢᱟᱱᱚᱛᱟᱱ ᱞᱮᱠᱪᱟᱨᱟᱨ ᱥᱩᱱᱤᱞ ᱠᱩᱢᱟᱨ ᱠᱤᱥᱠᱩ, ᱯᱚᱪᱷᱤᱢ ᱵᱚᱝᱜᱚ ᱥᱟᱶᱛᱟᱞᱤ ᱥᱤᱠᱠᱷᱟᱨ ᱚᱫᱷᱤᱠᱟᱨ ᱢᱚᱧᱪᱚ ᱨᱮᱱ ᱥᱚᱦᱮᱫ ᱢᱟᱱᱚᱛᱟᱱ ᱱᱚᱵᱤᱱ ᱢᱟᱱᱰᱤ᱾ ᱚᱱᱟ ᱜᱮᱵᱚᱱ ᱧᱮᱞ ᱞᱮᱜᱮ ᱵᱚᱨᱮᱱ ᱠᱤᱥᱠᱩᱣᱟᱜ ᱠᱮᱢᱮᱨᱟ ᱨᱮ ᱥᱟᱵ ᱟᱠᱟᱱ ᱢᱤᱴᱷᱩᱱ ᱴᱩᱰᱩᱣᱟᱜ ᱨᱤᱯᱳᱨᱴ᱾ ᱡᱚᱦᱟᱨ᱾ ᱛᱮᱦᱮᱧ ᱱᱚᱰᱮ ᱥᱮᱴᱮᱨ ᱦᱩᱭ ᱠᱟᱱᱟ ᱨᱟᱭᱯᱩᱨ ᱵᱞᱚᱠ ᱢᱚᱦᱟᱵᱤᱫᱽᱫᱟᱞᱚᱭ ᱛᱮ᱾ ᱟᱵᱚ ᱵᱚᱱ ᱵᱟᱲᱟᱭᱟ ᱥᱟᱱᱟᱢ ᱠᱚᱜᱮ, ᱱᱮᱥ HS ᱨᱮ ᱯᱳᱭᱞᱳ ᱟᱵᱚ ᱥᱟᱱᱛᱟᱲᱤ ᱢᱤᱰᱤᱭᱟᱢ ᱛᱮ ᱯᱟᱹᱴᱷᱩᱣᱟᱹ ᱠᱚ HS higher secondary ᱠᱚ ᱮᱢᱮᱫ ᱛᱟᱵᱚᱱᱟ᱾ ᱟᱨ ᱚᱱᱟ ᱞᱮᱠᱟ ᱛᱮᱜᱮ ᱛᱮᱦᱮᱧ ᱱᱚᱰᱮ ᱨᱟᱭᱯᱩᱨ ᱵᱞᱚᱠ ᱢᱚᱦᱟᱵᱤᱫᱽᱫᱟᱞᱚᱭ ᱨᱮᱱ ᱜᱚᱢᱠᱮ ᱠᱚ ᱥᱟᱶ ᱰᱮᱯᱩᱴᱮᱥᱚᱱ ᱤᱫᱤ ᱠᱟᱛᱮᱫ ᱢᱤᱫᱴᱟᱝ ᱯᱨᱚᱛᱤᱱᱤᱫᱷᱤᱢᱩᱞᱚᱠ ᱟᱞᱳᱪᱚᱱᱟ ᱢᱮᱱᱟᱜᱼᱟ ᱥᱮ ᱛᱟᱦᱮᱸ ᱠᱟᱱᱟ᱾ ᱚᱱᱟ ᱤᱫᱤ ᱠᱟᱛᱮᱫ ᱜᱮ ᱦᱩᱰᱤᱧ ᱧᱚᱜ ᱛᱮᱦᱮᱧᱟᱜ ᱜᱟᱞᱢᱟᱨᱟᱣ᱾ ᱢᱮᱱᱟᱭ ᱛᱟᱵᱚᱱᱟ West Bengal Forum for the Save of Right to Santali Education ᱨᱮᱱ ᱥᱮᱠᱨᱮᱴᱟᱨᱤ ᱜᱚᱢᱠᱮ, ᱩᱱᱤ ᱥᱟᱝᱜᱮ ᱦᱩᱰᱤᱧ ᱢᱟᱪᱷᱟ ᱜᱟᱯᱟᱞᱢᱟᱨᱟᱣ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱛᱮᱦᱮᱧᱟᱜ ᱛᱟᱦᱚᱞᱮ ᱱᱚᱰᱮ ᱥᱮᱴᱮᱨ ᱫᱚ ᱚᱠᱟ ᱤᱫᱤ ᱠᱟᱛᱮ? ᱛᱮᱦᱮᱧ West Bengal Forum for Save the Right to Santali Education ᱯᱟᱦᱴᱟ ᱠᱷᱚᱱ ᱨᱟᱭᱯᱩᱨ ᱵᱞᱚᱠ ᱠᱚᱞᱮᱡᱽ ᱨᱮ ᱥᱮᱴᱮᱨ ᱦᱩᱭ ᱞᱮᱱᱟ ᱢᱟᱲᱛᱮ ᱠᱚ ᱟᱛᱮ᱾ ᱱᱚᱣᱟ ᱠᱚᱞᱮᱡᱽ ᱨᱮᱱ TIC ᱴᱷᱮᱱ ᱢᱤᱫᱴᱟᱝ ᱢᱟᱲᱛᱮ ᱰᱮᱯᱩᱴᱮᱥᱚᱱ ᱛᱟᱦᱮᱸ ᱠᱟᱱᱟ᱾ ᱱᱚᱣᱟ ᱱᱮᱥ ᱥᱟᱱᱛᱟᱲᱤ ᱢᱤᱰᱤᱭᱟᱢ ᱚᱞᱪᱤᱠᱤ ᱛᱟᱞᱟᱛᱮ HS ᱯᱚᱨᱤᱠᱠᱷᱟ ᱠᱚ ᱮᱢᱮᱫ ᱛᱟᱵᱚᱱ ᱟᱹᱱᱤᱡ ᱟᱵᱚᱨᱮᱱ ᱯᱟᱹᱴᱷᱩᱣᱟᱹ ᱠᱚ, ᱩᱱᱠᱩ HS ᱯᱚᱨᱤᱠᱠᱷᱟ ᱯᱟᱥ ᱟᱣᱩᱴ ᱠᱟᱛᱮᱫ ᱡᱮᱛᱮ ᱠᱚᱞᱮᱡᱽ ᱨᱮ ᱥᱟᱱᱛᱟᱲᱤ ᱢᱤᱰᱤᱭᱟᱢ ᱛᱮ ᱚᱞᱪᱤᱠᱤ ᱛᱟᱞᱟᱛᱮ ᱯᱟᱲᱦᱟᱣ ᱨᱮᱭᱟᱜ ᱥᱩᱡᱳᱜᱽ ᱠᱚ ᱧᱟᱢᱟ, ᱚᱱᱟ ᱞᱮᱠᱟᱛᱮ, ᱚᱱᱟ ᱵᱟᱠᱷᱨᱟᱛᱮ West Bengal Forum for Save the Right to Santali Education ᱯᱟᱦᱴᱟ ᱠᱷᱚᱱ ᱱᱚᱰᱮ TIC ᱜᱚᱢᱠᱮ ᱴᱷᱮᱱ ᱰᱮᱯᱩᱴᱮᱥᱚᱱ ᱮᱢ ᱦᱩᱭᱱᱟ᱾ ᱛᱚ TIC ᱜᱚᱢᱠᱮ ᱟᱵᱚ West Bengal Forum for Save the Right to Santali Education ᱨᱮᱭᱟᱜ ᱫᱟᱹᱵᱤ ᱥᱟᱠᱟᱢ ᱪᱟᱞ ᱮᱢ ᱦᱩᱭᱱᱟ, ᱡᱮᱛᱮ ᱱᱚᱰᱮ ᱱᱤᱭᱟᱹ 2020 ᱥᱟᱞ ᱠᱷᱚᱱ ᱜᱮ ᱱᱚᱰᱮ ᱥᱟᱱᱛᱟᱲᱤ ᱢᱤᱰᱤᱭᱟᱢ ᱛᱮ ᱠᱚᱞᱮᱡᱽ ᱨᱮ ᱜᱤᱫᱽᱨᱟᱹ ᱠᱚ ᱵᱷᱚᱨᱛᱤᱜᱼᱟ ᱟᱨ ᱯᱨᱚᱯᱷᱮᱥᱟᱨ ᱠᱚ ᱦᱟᱛᱟᱜᱼᱟ, ᱚᱱᱟ ᱫᱟᱹᱵᱤ ᱫᱚᱦᱚ ᱦᱩᱭᱱᱟ᱾ ᱟᱨ ᱚᱱᱟ ᱵᱟᱠᱷᱨᱟᱛᱮ TIC ᱜᱚᱢᱠᱮ ᱡᱚᱛᱷᱟᱛ ᱢᱟᱹᱱ ᱥᱟᱞᱟᱜ ᱮᱵᱚᱝ ᱜᱩᱨᱩᱛᱛᱚ ᱥᱚᱦᱚᱠᱟᱨ ᱛᱮ ᱟᱛᱟᱝ ᱫᱟᱨᱟᱢ ᱠᱮᱫᱟᱭ ᱟᱨ ᱢᱮᱱ ᱥᱟᱹᱨᱤ ᱠᱮᱫᱟᱭ ᱡᱮ ᱱᱚᱰᱮ ᱥᱟᱱᱛᱟᱲᱤ ᱢᱤᱰᱤᱭᱟᱢ ᱛᱮ ᱚᱞᱪᱤᱠᱤ ᱛᱮ ᱰᱤᱜᱽᱨᱤ ᱠᱳᱨᱥ ᱨᱮ ᱜᱤᱫᱽᱨᱟᱹ ᱵᱷᱚᱨᱛᱤ ᱟᱨ ᱚᱞᱚᱜ ᱯᱟᱲᱦᱟᱣ ᱪᱟᱞᱟᱣ ᱞᱟᱹᱜᱤᱫ ᱤᱧ ᱯᱟᱦᱴᱟ ᱠᱷᱚᱱ ᱫᱚ ᱠᱳᱱᱳ ᱟᱱᱟᱴ ᱵᱟᱹᱱᱩᱜᱼᱟ᱾ ᱡᱮᱛᱮ ᱥᱚᱨᱠᱟᱨ ᱵᱟᱦᱟᱫᱩᱨ ᱡᱩᱫᱤ ᱤᱧ ᱴᱷᱮᱱ ᱱᱚᱣᱟ ᱚᱰᱟᱨᱮ ᱮᱢ ᱟᱹᱱᱤᱡ ᱟᱭ, ᱤᱧ ᱫᱚ ᱫᱮᱱ ᱮᱱᱰ there ᱱᱚᱣᱟ ᱠᱚᱞᱮᱡᱽ ᱨᱮ ᱥᱟᱱᱛᱟᱲᱤ ᱢᱤᱰᱤᱭᱟᱢ ᱚᱞᱪᱤᱠᱤ ᱛᱮ ᱠᱚᱞᱮᱡᱽ ᱥᱛᱚᱨ ᱨᱮ ᱯᱟᱲᱦᱟᱣ ᱨᱮᱭᱟᱜ ᱵᱮᱵᱚᱥᱛᱷᱟᱧ ᱪᱟᱹᱞᱩᱭ ᱟᱹᱱᱤᱡᱼᱟ, ᱱᱚᱣᱟ ᱢᱮᱱ ᱥᱚᱫᱚᱨ ᱠᱮᱫᱟ᱾ ᱨᱮᱱᱟᱜ ᱠᱟᱹᱢᱤ ᱦᱚᱨᱟ ᱟᱨ ᱚᱠᱟ ᱚᱠᱟ ᱠᱚᱞᱮᱡᱽ ᱠᱚᱨᱮ ᱤᱫᱤ ᱠᱟᱛᱮ ᱥᱟᱵ ᱦᱩᱭ ᱟᱠᱟᱱᱟ? ᱦᱮᱸ, ᱵᱟᱸᱠᱩᱲᱟ ᱡᱮᱞᱟ ᱨᱮᱭᱟᱜ ᱱᱚᱣᱟ ᱵᱮᱜᱚᱨ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱵᱚᱨᱟᱜᱟᱲᱤ, ᱯᱟᱸᱪᱢᱩᱲᱟᱹ ᱠᱚᱞᱮᱡᱽ, ᱠᱷᱟᱛᱲᱟ ᱟᱹᱫᱤᱵᱟᱹᱥᱤ ᱠᱚᱞᱮᱡᱽ ᱟᱨ ᱥᱟᱞᱛᱳᱲᱟ ᱱᱮᱛᱟᱡᱤ ᱥᱮᱱᱴᱮᱱᱟᱨᱤ ᱠᱚᱞᱮᱡᱽ, ᱱᱚᱣᱟ ᱵᱟᱸᱠᱩᱲᱟ ᱡᱮᱞᱟ ᱨᱮᱭᱟᱜ ᱢᱚᱬᱮ ᱜᱚᱴᱟᱝ ᱠᱚᱞᱮᱡᱽ ᱱᱚᱝᱠᱟ ᱟᱵᱚ ᱫᱟᱹᱵᱤ ᱵᱚᱱ ᱫᱚᱦᱚ ᱟᱠᱟᱫᱟ᱾ ᱟᱨ ᱱᱩᱠᱩ ᱠᱚᱞᱮᱡᱽ ᱠᱚᱨᱛᱨᱤᱯᱚᱠᱠᱷᱚ ᱴᱷᱮᱱ ᱵᱚᱱ ᱥᱮᱴᱮᱨᱚᱜᱼᱟ ᱟᱨ ᱫᱟᱹᱵᱤ ᱥᱟᱠᱟᱢ ᱵᱚᱱ ᱪᱟᱞ ᱟᱠᱚᱣᱟ᱾ ᱟᱨ ᱛᱟᱪᱷᱟᱲᱟ ᱱᱚᱣᱟ ᱵᱷᱟᱭᱤᱥ ᱪᱟᱱᱥᱮᱞᱟᱨ ᱴᱷᱮᱱ, ᱵᱟᱸᱠᱩᱲᱟ ᱤᱭᱩᱱᱤᱵᱷᱟᱨᱥᱤᱴᱤ ᱴᱷᱮᱱ ᱦᱚᱸ ᱟᱜᱟᱢ ᱨᱮ ᱪᱟᱞᱟᱣ ᱦᱩᱭ ᱠᱟᱱᱟ᱾ ᱩᱱᱤ ᱦᱚᱸ ᱱᱚᱣᱟ ᱤᱫᱤ ᱠᱟᱛᱮᱫ ᱟᱵᱚ ᱡᱚᱛᱷᱮᱥᱴᱚ ᱣᱟᱠᱤᱵᱚᱦᱟᱞ ᱟᱠᱟᱫᱮᱭᱟ ᱵᱚᱱ᱾ ᱟᱨ ᱜᱚᱵᱷᱢᱮᱱᱴ ᱯᱟᱦᱴᱟ ᱴᱷᱮᱱ ᱦᱚᱸ ᱟᱵᱚ DM ᱥᱟᱦᱮᱵᱽ ᱴᱷᱮᱱ ᱵᱟᱨ ᱵᱟᱨ ᱪᱷᱚᱴ ᱫᱚᱨᱵᱟᱨ ᱦᱩᱭ ᱠᱟᱱᱟ᱾ ᱟᱨ ᱯᱨᱚᱥᱟᱥᱚᱱ ᱛᱚᱨᱚᱯ ᱴᱷᱮᱱ ᱠᱷᱚᱱ ᱦᱚᱸ ᱥᱚᱨᱠᱟᱨ ᱴᱷᱮᱱ ᱥᱴᱮᱴ ᱞᱮᱵᱮᱞ ᱨᱮᱠᱚ ᱡᱟᱵᱚᱛᱤᱭᱚ ᱱᱚᱣᱟ ᱨᱮᱭᱟᱜ ᱛᱚᱛᱛᱷᱚ ᱠᱚ ᱵᱷᱮᱡᱟ ᱟᱠᱟᱫᱟ, ᱡᱮᱛᱮ ᱱᱚᱣᱟ 2020 ᱥᱟᱞ ᱨᱮ ᱥᱟᱱᱛᱟᱲᱤ ᱢᱤᱰᱤᱭᱟᱢ ᱚᱞᱪᱤᱠᱤ ᱛᱮ ᱱᱚᱣᱟ ᱠᱚᱞᱮᱡᱽ ᱠᱚᱨᱮ ᱯᱟᱲᱦᱟᱣ ᱪᱟᱞᱟᱜᱼᱟ, ᱱᱚᱣᱟ ᱵᱟᱠᱷᱨᱟ ᱛᱮ᱾ ᱨᱮᱱᱟᱜ ᱠᱟᱹᱢᱤ ᱦᱚᱨᱟ ᱟᱨ ᱚᱠᱟ ᱚᱠᱟ ᱠᱚᱞᱮᱡᱽ ᱠᱚᱨᱮ ᱤᱫᱤ ᱠᱟᱛᱮ ᱥᱟᱵ ᱦᱩᱭ ᱟᱠᱟᱱᱟ? ᱦᱮᱸ, ᱵᱟᱸᱠᱩᱲᱟ ᱡᱮᱞᱟ ᱨᱮᱭᱟᱜ ᱱᱚᱣᱟ ᱵᱮᱜᱚᱨ ᱱᱚᱰᱮ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱵᱚᱨᱟᱜᱟᱲᱤ, ᱯᱟᱸᱪᱢᱩᱲᱟᱹ ᱠᱚᱞᱮᱡᱽ, ᱠᱷᱟᱛᱲᱟ ᱟᱹᱫᱤᱵᱟᱹᱥᱤ ᱠᱚᱞᱮᱡᱽ ᱟᱨ ᱥᱟᱞᱛᱳᱲᱟ ᱱᱮᱛᱟᱡᱤ ᱥᱮᱱᱴᱮᱱᱟᱨᱤ ᱠᱚᱞᱮᱡᱽ, ᱱᱚᱣᱟ ᱵᱟᱸᱠᱩᱲᱟ ᱡᱮᱞᱟ ᱨᱮᱭᱟᱜ ᱢᱚᱬᱮ ᱜᱚᱴᱟᱝ ᱠᱚᱞᱮᱡᱽ ᱱᱚᱝᱠᱟ ᱟᱵᱚ ᱫᱟᱹᱵᱤ ᱵᱚᱱ ᱫᱚᱦᱚ ᱟᱠᱟᱫᱟ᱾ ᱟᱨ ᱱᱩᱠᱩ ᱠᱚᱞᱮᱡᱽ ᱠᱚᱨᱛᱨᱤᱯᱚᱠᱠᱷᱚ ᱴᱷᱮᱱ ᱵᱚᱱ ᱥᱮᱴᱮᱨᱚᱜᱼᱟ ᱟᱨ ᱫᱟᱹᱵᱤ ᱥᱟᱠᱟᱢ ᱵᱚᱱ ᱪᱟᱞ ᱟᱠᱚᱣᱟ᱾ ᱟᱨ ᱛᱟᱪᱷᱟᱲᱟ ᱱᱚᱣᱟ ᱵᱷᱟᱭᱤᱥ ᱪᱟᱱᱥᱮᱞᱟᱨ ᱴᱷᱮᱱ, ᱵᱟᱸᱠᱩᱲᱟ ᱤᱭᱩᱱᱤᱵᱷᱟᱨᱥᱤᱴᱤ ᱴᱷᱮᱱ ᱦᱚᱸ ᱟᱜᱟᱢ ᱨᱮ ᱪᱟᱞᱟᱣ ᱦᱩᱭ ᱠᱟᱱᱟ᱾ ᱩᱱᱤ ᱦᱚᱸ ᱱᱚᱣᱟ ᱤᱫᱤ ᱠᱟᱛᱮᱫ ᱟᱵᱚ ᱡᱚᱛᱷᱮᱥᱴᱚ ᱣᱟᱠᱤᱵᱚᱦᱟᱞ ᱟᱠᱟᱫᱮᱭᱟ ᱵᱚᱱ᱾ ᱟᱨ ᱜᱚᱵᱷᱢᱮᱱᱴ ᱯᱟᱦᱴᱟ ᱴᱷᱮᱱ ᱦᱚᱸ ᱟᱵᱚ ᱰᱤᱮᱢ ᱥᱟᱦᱮᱵᱽ ᱴᱷᱮᱱ ᱵᱟᱨ ᱵᱟᱨ ᱪᱷᱚᱴ ᱫᱚᱨᱵᱟᱨ ᱦᱩᱭ ᱠᱟᱱᱟ᱾ ᱟᱨ ᱯᱨᱚᱥᱟᱥᱚᱱ ᱛᱚᱨᱚᱯ ᱴᱷᱮᱱ ᱠᱷᱚᱱ ᱦᱚᱸ ᱥᱚᱨᱠᱟᱨ ᱴᱷᱮᱱ ᱥᱴᱮᱴ ᱞᱮᱵᱮᱞ ᱨᱮᱠᱚ ᱡᱟᱵᱚᱛᱤᱭᱚ ᱱᱚᱣᱟ ᱨᱮᱭᱟᱜ ᱛᱚᱛᱛᱷᱚ ᱠᱚ ᱵᱷᱮᱡᱟ ᱟᱠᱟᱫᱟ, ᱡᱟᱛᱮ ᱱᱚᱣᱟ 2020 ᱥᱟᱞ ᱨᱮ ᱥᱟᱱᱛᱟᱲᱤ ᱢᱤᱰᱤᱭᱟᱢ ᱚᱞᱪᱤᱠᱤ ᱛᱮ ᱱᱚᱣᱟ ᱠᱚᱞᱮᱡᱽ ᱠᱚᱨᱮ ᱯᱟᱲᱦᱟᱣ ᱪᱟᱞᱟᱜᱼᱟ, ᱱᱚᱣᱟ ᱵᱟᱠᱷᱨᱟ ᱛᱮ᱾ ᱟᱹᱰᱤ ᱟᱹᱰᱤ ᱥᱟᱨᱦᱟᱣ ᱦᱩᱰᱤᱧ ᱢᱟᱪᱷᱟ ᱚᱠᱛᱚ ᱮᱢ ᱞᱟᱹᱜᱤᱫ᱾ ᱢᱟ, ᱮᱱᱠᱷᱟᱱ ᱥᱟᱹᱜᱩᱱ ᱡᱚᱦᱟᱨ᱾ ᱡᱚᱦᱟᱨ ᱜᱮ᱾ ᱟᱵᱚ ᱠᱚ ᱥᱟᱢᱟᱝ ᱨᱮ ᱢᱮᱱᱟᱭᱟ ᱨᱟᱭᱯᱩᱨ ᱵᱞᱚᱠ ᱢᱚᱦᱟᱵᱤᱫᱽᱫᱟᱞᱚᱭ ᱨᱮᱱ ᱥᱟᱱᱛᱟᱲᱤ ᱰᱤᱯᱟᱨᱴᱢᱮᱱᱴ ᱨᱮᱱ ᱞᱮᱠᱪᱟᱨᱟᱨ ᱢᱟᱱᱚᱛᱟᱱ ᱥᱩᱱᱤᱞ ᱠᱩᱢᱟᱨ ᱠᱤᱥᱠᱩ ᱜᱚᱢᱠᱮ᱾ ᱱᱤᱛᱚᱜ ᱫᱚ ᱩᱱᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱛᱮᱦᱮᱧ ᱱᱚᱣᱟ ᱨᱟᱭᱯᱩᱨ ᱵᱞᱚᱠ ᱢᱚᱦᱟᱵᱤᱫᱽᱫᱟᱞᱚᱭ ᱯᱟᱦᱴᱟ ᱠᱷᱚᱱᱟᱜ, ᱦᱮᱸ, ᱛᱮᱦᱮᱧ ᱡᱟᱦᱟᱸᱭ ᱢᱟᱨᱟᱝ ᱢᱟᱪᱮᱫ ᱜᱚᱢᱠᱮ ᱥᱟᱶᱛᱮ ᱱᱚᱣᱟ ᱟᱞᱮ ᱰᱤᱯᱟᱨᱴᱢᱮᱱᱴ, ᱥᱟᱱᱛᱟᱲᱤ ᱰᱤᱯᱟᱨᱴᱢᱮᱱᱴ ᱥᱟᱱᱟᱢ ᱠᱚᱜᱮ ᱟᱞᱮ ᱠᱷᱚᱡᱚᱜᱼᱟ ᱡᱮ ᱥᱟᱱᱛᱟᱲᱤ ᱢᱤᱰᱤᱭᱟᱢ ᱛᱮ ᱞᱚᱜᱚᱱ ᱫᱷᱟᱨᱟ ᱪᱟᱹᱞᱩᱜ ᱢᱟ᱾ ᱟᱨ ᱟᱞᱮ ᱡᱟᱦᱟᱸ ᱛᱤᱱᱟᱹᱜ ᱜᱚᱲᱚ ᱨᱮᱱᱟᱜ ᱞᱟᱹᱠᱛᱤ ᱢᱮᱱᱟᱜᱼᱟ, ᱡᱟᱦᱟᱸ ᱞᱮᱠᱟ ᱠᱟᱛᱮᱫ ᱟᱞᱮ ᱥᱟᱱᱟᱢ ᱜᱚᱲᱚ ᱥᱚᱯᱚᱦᱚᱫ ᱞᱮ ᱮᱢᱚᱜᱼᱟ᱾ ᱢᱟᱱᱚᱛᱟᱱ ᱚᱨᱩᱱ ᱠᱩᱢᱟᱨ ᱥᱚᱨᱮᱱ ᱜᱚᱢᱠᱮ, West Bengal Forum for the Save the Right to Santali Education ᱨᱮᱱ ᱡᱮᱱᱟᱨᱮᱞ ᱥᱮᱠᱨᱮᱴᱟᱨᱤ, ᱟᱹᱰᱤ ᱟᱹᱰᱤ ᱥᱟᱨᱦᱟᱣ᱾ ᱟᱨᱚ ᱱᱚᱝᱠᱟ ᱜᱮ ᱠᱟᱹᱢᱤ ᱦᱚᱨᱟ ᱠᱟᱡᱟᱠ ᱜᱮ ᱞᱮᱛᱟᱲ ᱜᱮ ᱥᱟᱵ ᱤᱫᱤ ᱢᱟ, ᱡᱤᱭᱟᱹᱲᱚᱜ ᱛᱟᱦᱮᱱ ᱢᱟ ᱟᱵᱚᱣᱟᱜ ᱥᱟᱱᱛᱟᱲᱤ ᱤᱫᱤ ᱠᱟᱛᱮᱫ ᱥᱮᱪᱮᱫ᱾ ᱱᱚᱣᱟ ᱜᱟᱶᱛᱟ ᱛᱟᱭᱚᱢ ᱫᱟᱨᱟᱢ ᱟᱨᱚᱭ ᱠᱟᱹᱢᱤ ᱤᱫᱤ ᱢᱟ ᱠᱟᱡᱟᱠ ᱜᱮ, ᱡᱟᱛᱮ ᱠᱚᱨᱮ ᱟᱵᱚᱣᱟᱜ ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚ ᱯᱟᱲᱦᱟᱣ ᱤᱫᱤ ᱠᱟᱛᱮ ᱚᱠᱟ ᱟᱱᱟᱴ ᱦᱚᱸ ᱵᱟᱝ ᱛᱟᱦᱮᱱ ᱛᱟᱠᱚ ᱢᱟ, ᱡᱤᱭᱟᱹᱲ ᱛᱟᱦᱮᱱ ᱢᱟ ᱟᱵᱚᱣᱟᱜ ᱱᱚᱣᱟ ᱥᱟᱱᱛᱟᱲᱤ ᱞᱟᱭᱼᱞᱟᱠᱪᱟᱨ ᱚᱞᱚᱜ ᱯᱟᱲᱦᱟᱣ ᱛᱟᱞᱟᱛᱮ ᱥᱟᱱᱟᱢ ᱞᱮᱠᱟᱛᱮ ᱥᱟᱱᱟᱢ ᱜᱚᱲᱚ ᱥᱚᱯᱚᱦᱚᱫ ᱪᱟᱞ ᱞᱟᱹᱜᱤᱫ ᱢᱟᱱᱚᱛᱟᱱ ᱜᱚᱢᱠᱮ ᱫᱚ ᱟᱨ ᱢᱤᱫ ᱫᱷᱟᱣ ᱡᱚᱦᱟᱨᱤᱧ ᱪᱟᱞᱟᱭ ᱠᱟᱱᱟ᱾